ᱥᱟᱱᱟᱢ ᱠᱚᱜᱮ ᱡᱚᱦᱟᱨ᱾ ᱦᱟᱹᱞᱤ ᱜᱮ ᱟᱹᱰᱤ ᱡᱳᱨᱫᱟᱨ ᱪᱟᱞᱟᱣ ᱮᱱᱟ ᱚᱞᱪᱤᱠᱤ ᱨᱮᱱᱟᱜ ᱵᱤᱨᱳᱫᱷ, ᱡᱟᱦᱟᱸ ᱫᱚ ᱟᱵᱚ ᱥᱟᱱᱟᱢ ᱦᱚᱲ ᱠᱚᱜᱮ ᱥᱳᱥᱟᱞ ᱢᱤᱰᱤᱭᱟ ᱠᱚᱨᱮ ᱧᱮᱞ ᱠᱮᱜᱼᱟ ᱵᱚᱱ, ᱡᱟᱦᱟᱸ ᱞᱮᱠᱟ ᱥᱟᱱᱛᱟᱲ ᱯᱟᱨᱜᱟᱱᱟ ᱨᱮ ᱛᱤᱱᱟᱹᱝ ᱜᱟᱱ ᱯᱟᱹᱴᱷᱩᱣᱟᱹ ᱥᱮ ᱥᱴᱩᱰᱮᱱᱴ ᱠᱚ ᱚᱞᱪᱤᱠᱤ ᱛᱮ ᱟᱠᱚ ᱚᱱᱟ ᱯᱟᱦᱴᱟ ᱨᱮᱱᱟᱜ ᱚᱞ ᱠᱚ ᱵᱟᱝ ᱚᱞ ᱜᱟᱱᱚᱜ ᱠᱟᱱᱟ ᱢᱮᱱᱛᱮ, ᱚᱞᱪᱤᱠᱤ ᱛᱮ ᱵᱟᱠᱚ ᱚᱞᱟ ᱢᱮᱱᱛᱮ, ᱡᱟᱦᱟᱸ ᱫᱚ ᱟᱹᱰᱤ ᱡᱳᱨᱫᱟᱨ ᱜᱮᱠᱚ ᱵᱤᱨᱳᱫᱷ ᱠᱮᱜᱼᱟ᱾ ᱟᱫᱚ ᱱᱚᱣᱟ ᱡᱟᱦᱟᱸ ᱠᱚ ᱚᱞᱪᱤᱠᱤ ᱠᱚ ᱵᱤᱨᱳᱫᱷᱮᱜᱼᱟ, ᱚᱞᱪᱤᱠᱤ ᱛᱮ ᱟᱠᱚᱣᱟᱜ ᱟᱲᱟᱝ ᱥᱮ ᱟᱠᱚᱣᱟᱜ ᱨᱚᱲ ᱵᱟᱝ ᱯᱩᱥᱴᱟᱹᱜ ᱠᱟᱱᱟ ᱢᱮᱱᱛᱮ ᱡᱟᱦᱟᱸ ᱠᱚ ᱢᱮᱱᱮᱜᱼᱟ, ᱚᱱᱟ ᱨᱮᱱᱟᱜ ᱢᱤᱫᱴᱟᱝ ᱚᱡᱮ ᱫᱚ ᱱᱚᱣᱟ ᱦᱚᱸ ᱠᱟᱱᱟ ᱡᱮ ᱡᱟᱦᱟᱸᱭ ᱚᱱᱚᱞᱤᱭᱟᱹ ᱠᱚ ᱢᱮᱱᱟᱜ ᱟᱠᱟᱫ ᱠᱚ, ᱩᱱᱠᱩ ᱠᱚᱦᱚᱸ ᱟᱵᱚ ᱪᱮᱫ ᱞᱮᱠᱟᱛᱮ ᱩᱥᱟᱹᱨᱟ ᱥᱟᱺᱦᱤᱡ ᱠᱚ ᱪᱮᱫ ᱦᱚᱪᱚ ᱵᱚᱱᱟ, ᱚᱱᱟ ᱠᱷᱟᱹᱛᱤᱨ ᱛᱮ ᱚᱱᱟ ᱪᱤᱠᱤ ᱞᱟᱛᱟᱨ ᱨᱮ ᱚᱠᱟ ᱪᱤᱠᱤ ᱠᱚᱫᱚ ᱟᱵᱚ ᱚᱠᱟ ᱞᱮᱠᱟ ᱵᱚᱱ ᱯᱟᱲᱦᱟᱣᱮᱜᱼᱟ, ᱚᱱᱟ ᱠᱚ ᱮᱴᱟᱜ ᱯᱟᱹᱨᱥᱤ ᱛᱮᱠᱚ ᱚᱞ ᱛᱚᱨᱟ ᱠᱟᱜ ᱠᱟᱱᱟ᱾ ᱡᱟᱦᱟᱸ ᱞᱮᱠᱟ ᱦᱤᱱᱫᱤ, ᱡᱷᱟᱲᱠᱷᱚᱸᱰ ᱨᱮᱱ ᱥᱮ ᱵᱤᱦᱟᱨ ᱠᱚᱨᱮᱱ ᱫᱚ ᱦᱤᱱᱫᱤ ᱠᱚᱛᱮ ᱠᱚ ᱚᱞ ᱛᱚᱨᱟ ᱠᱟᱜ ᱠᱟᱱᱟ, ᱳᱰᱤᱥᱟ ᱨᱮᱱ ᱩᱲᱤᱭᱟᱹ ᱛᱮ, ᱵᱮᱝᱜᱚᱞ ᱨᱮᱱ ᱵᱟᱝᱞᱟ ᱛᱮ, ᱟᱨᱦᱚᱸ ᱨᱳᱢᱟᱱ ᱠᱚᱛᱮ, ᱡᱟᱦᱟᱸ ᱜᱮ ᱚᱞ ᱪᱤᱠᱤ ᱢᱮᱱᱟᱜᱼᱟ, ᱡᱚᱛᱚ ᱢᱤᱢᱤᱫᱴᱟᱝ ᱪᱤᱠᱤ ᱞᱟᱛᱟᱨ ᱨᱮ ᱚᱱᱟ ᱟᱵᱚ ᱪᱮᱫ ᱞᱮᱠᱟ ᱵᱚᱱ ᱯᱟᱲᱦᱟᱣᱟ, ᱚᱱᱟ ᱮᱴᱟᱜ ᱯᱟᱹᱨᱥᱤ ᱨᱮᱱᱟᱜ ᱞᱤᱯᱤ ᱛᱮᱠᱚ ᱚᱞ ᱛᱚᱨᱟ ᱠᱟᱜ ᱠᱟᱱᱟ᱾ ᱟᱫᱚ ᱱᱚᱣᱟ ᱠᱷᱟᱹᱛᱤᱨ ᱜᱮ ᱚᱱᱟ ᱚᱞ ᱪᱤᱠᱤ ᱠᱚᱨᱮᱱᱟᱜ ᱨᱚᱲ ᱟᱲᱟᱝ ᱫᱚ ᱵᱷᱮᱜᱟᱨ ᱜᱮᱠᱚ ᱯᱟᱲᱦᱟᱣ ᱪᱮᱫᱚᱜ ᱠᱟᱱᱟ᱾ ᱛᱤᱱᱟᱹᱝ ᱜᱟᱱ ᱚᱱᱠᱟᱱᱟᱜ ᱚᱞ ᱪᱤᱠᱤ ᱢᱮᱱᱟᱜ ᱟᱠᱟᱫᱼᱟ, ᱡᱟᱦᱟᱸ ᱠᱚᱫᱚ ᱮᱴᱟᱜ ᱯᱟᱹᱨᱥᱤ ᱛᱮᱫᱚ ᱢᱚᱴᱷᱮ ᱜᱮ ᱵᱟᱝ ᱚᱞ ᱜᱟᱱᱚᱜᱼᱟ᱾ ᱡᱟᱦᱟᱸ ᱠᱚᱫᱚ ᱟᱵᱚ ᱛᱟᱹᱯᱩᱜ ᱠᱮᱪᱮᱫ ᱟᱲᱟᱝ ᱚᱞ ᱢᱮᱱᱛᱮ ᱵᱚᱱ ᱢᱮᱛᱟᱜ ᱠᱟᱱᱟ, ᱚᱱᱟ ᱠᱚᱫᱚ ᱮᱴᱟᱜ ᱯᱟᱹᱨᱥᱤ ᱛᱮᱫᱚ ᱵᱟᱝ ᱜᱮ ᱚᱞ ᱜᱟᱱᱚᱜᱼᱟ᱾ ᱪᱮᱫᱟᱜ ᱥᱮ ᱮᱴᱟᱜ ᱯᱟᱹᱨᱥᱤ ᱨᱮᱫᱚ ᱛᱟᱹᱯᱩᱜ ᱟᱲᱟᱝ ᱟᱹᱲᱟᱹ ᱫᱚ ᱵᱟᱹᱱᱩᱜ ᱟᱠᱟᱫᱼᱟ, ᱛᱟᱹᱯᱩᱜ ᱟᱲᱟᱝ ᱨᱚᱲ ᱫᱚ ᱵᱟᱹᱱᱩᱜ ᱟᱠᱟᱫᱼᱟ᱾ ᱚᱱᱟ ᱫᱚ ᱥᱩᱢᱩᱝ ᱥᱟᱱᱛᱟᱲᱤ ᱯᱟᱹᱨᱥᱤ ᱨᱮᱜᱮ ᱢᱮᱱᱟᱜᱼᱟ, ᱡᱟᱦᱟᱸ ᱠᱚᱫᱚ ᱟᱵᱚ ᱛᱟᱹᱯᱩᱜ ᱟᱲᱟᱝ ᱵᱚᱱ ᱟᱲᱟᱝ ᱚᱪᱚᱭᱟ᱾ ᱟᱫᱚ ᱚᱱᱠᱟᱱᱟᱜ ᱛᱟᱹᱯᱩᱜ ᱟᱲᱟᱝ ᱠᱚ ᱚᱞ ᱡᱚᱦᱚᱜ, ᱚᱞ ᱯᱩᱥᱴᱟᱹᱣ ᱞᱟᱹᱜᱤᱫ ᱜᱮ ᱛᱤᱱᱟᱹᱝ ᱜᱟᱱ ᱛᱟᱹᱯᱩᱜ ᱠᱮᱪᱮᱫ ᱟᱲᱟᱝ ᱚᱞ ᱦᱚᱸ ᱢᱮᱱᱟᱜ ᱟᱠᱟᱫᱼᱟ᱾ ᱟᱫᱚ ᱚᱱᱮ ᱚᱱᱟ ᱠᱚᱫᱚ ᱮᱴᱟᱜ ᱯᱟᱹᱨᱥᱤ ᱨᱮᱱᱟᱜ ᱞᱤᱯᱤ ᱠᱚᱛᱮ ᱫᱚ ᱵᱟᱝ ᱜᱮ ᱚᱞ ᱯᱩᱥᱴᱟᱹᱜᱼᱟ᱾ ᱡᱟᱦᱟᱸ ᱞᱮᱠᱟ ᱟᱵᱚ ᱵᱚᱱ ᱵᱟᱰᱟᱭᱟ, ᱚᱞ ᱪᱤᱠᱤ ᱨᱮᱱᱟᱜ ᱛᱮᱥᱟᱨ ᱫᱷᱟᱹᱲ ᱪᱮᱛᱟᱱ ᱠᱷᱚᱱ ᱞᱟᱛᱟᱨ, ᱚᱱᱟ ᱫᱚ ᱟᱵᱚ ᱛᱟᱹᱯᱩᱜ ᱠᱮᱪᱮᱫ ᱟᱲᱟᱝ ᱚᱞ ᱠᱚ ᱢᱮᱱᱛᱮ ᱵᱚᱱ ᱢᱮᱛᱟᱦᱟᱜ ᱠᱟᱱᱟ᱾ ᱚᱱᱟᱨᱮ ᱯᱩᱱᱭᱟᱹ ᱚᱞ ᱢᱮᱱᱟᱜᱼᱟ, ᱡᱟᱦᱟᱸ ᱫᱚ ᱚᱜ, ᱟᱡ, ᱩᱫ ᱟᱨ ᱚᱵ᱾ ᱱᱚᱣᱟ ᱠᱚᱫᱚ ᱡᱚᱛᱚ ᱛᱟᱹᱯᱩᱜ ᱜᱮ ᱟᱲᱟᱝᱚᱜᱼᱟ᱾ ᱱᱚᱣᱟ ᱚᱞ ᱠᱚᱛᱮ ᱛᱤᱱ ᱡᱚᱦᱚᱜ ᱟᱵᱚ ᱟᱹᱲᱟᱹ ᱠᱚᱵᱚᱱ ᱜᱟᱵᱟᱱᱟ, ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱚᱱᱠᱟᱱ ᱟᱹᱰᱤᱜᱟᱱ ᱟᱹᱲᱟᱹ ᱢᱮᱱᱟᱜᱼᱟ, ᱡᱟᱦᱟᱸ ᱠᱚᱫᱚ ᱟᱵᱚ ᱛᱟᱹᱯᱩᱜ ᱜᱮᱵᱚᱱ ᱟᱲᱟᱝ ᱚᱪᱚᱭᱟ᱾ ᱟᱫᱚ ᱛᱤᱱ ᱡᱚᱦᱚᱜ ᱟᱵᱚ ᱚᱱᱟ ᱛᱟᱹᱯᱩᱜ ᱟᱲᱟᱝ ᱟᱹᱲᱟᱹ ᱠᱚᱵᱚᱱ ᱚᱞᱟ, ᱚᱸᱰᱮ ᱫᱚ ᱱᱚᱣᱟ ᱚᱞ ᱠᱚᱨᱮ, ᱱᱚᱣᱟ ᱡᱟᱦᱟᱸ ᱛᱟᱹᱯᱩᱜ ᱠᱮᱪᱮᱫ ᱟᱲᱟᱝ ᱪᱤᱠᱤ ᱵᱚᱱ ᱞᱟᱹᱭᱮᱜᱼᱟ, ᱚ, ᱟᱡ, ᱩᱫ ᱟᱨ ᱚᱵ, ᱱᱚᱣᱟ ᱠᱚᱨᱮ ᱫᱚ ᱚᱦᱚᱫ ᱫᱚ ᱵᱟᱝ ᱞᱟᱜᱟᱛᱚᱜᱼᱟ᱾ ᱟᱨᱦᱚᱸ ᱚᱱᱠᱟ ᱟᱹᱰᱤᱜᱟᱱ ᱚᱞ ᱢᱮᱱᱟᱜ ᱟᱠᱟᱫᱼᱟ, ᱡᱟᱦᱟᱸ ᱠᱚᱨᱮ ᱫᱚ ᱟᱵᱚ ᱱᱚᱣᱟ ᱛᱩᱯᱩ ᱠᱮᱪᱮᱫ ᱟᱲᱟᱝ ᱚᱞ ᱠᱚᱨᱮ ᱦᱚᱸ ᱚᱦᱚᱫ ᱵᱚ ᱡᱟᱯᱟᱜᱟᱜᱼᱟ, ᱪᱮᱫᱟᱜ ᱥᱮ ᱚᱱᱠᱟᱱᱟᱜ ᱟᱹᱲᱟᱹ ᱠᱚᱫᱚ ᱟᱵᱚ ᱫᱚ ᱨᱚᱲ ᱡᱚᱦᱚᱜ ᱜᱮ ᱥᱮ ᱟᱲᱟᱝ ᱡᱚᱦᱚᱜ ᱜᱮ ᱯᱟᱨᱦᱟᱲ ᱜᱮᱵᱚᱱ ᱟᱲᱟᱝ ᱚᱪᱚᱭᱟ᱾ ᱟᱫᱚ ᱡᱟᱦᱟᱸ ᱟᱵᱚ ᱵᱚᱱ ᱞᱟᱹᱭᱟ ᱡᱮ ᱛᱟᱹᱯᱩ ᱠᱮᱪᱮᱫ ᱟᱲᱟᱝ ᱚᱞ, ᱚᱱᱟ ᱡᱟᱦᱟᱸ ᱯᱩᱱᱭᱟᱹ ᱢᱮᱱᱟᱜ ᱟᱠᱟᱫᱼᱟ, ᱚᱱᱟ ᱨᱮᱫᱚ ᱚᱦᱚᱫ ᱞᱟᱜᱟᱛᱚᱜᱼᱟ᱾ ᱚᱦᱚᱫ ᱞᱟᱜᱟᱛᱚᱜᱼᱟ ᱢᱮᱱᱛᱮ ᱱᱚᱣᱟ ᱫᱚ ᱵᱟᱝ ᱠᱟᱱᱟ ᱡᱮ ᱜᱚᱴᱟ ᱯᱟᱲᱟ ᱜᱮ ᱞᱟᱜᱟᱛᱚᱜᱼᱟ᱾ ᱟᱵᱚ ᱛᱤᱱ ᱡᱚᱦᱚᱜ ᱵᱚ ᱨᱚᱲ ᱠᱟᱱᱟ, ᱟᱵᱚ ᱡᱟᱦᱟᱸ ᱟᱹᱲᱟᱹ ᱵᱚ ᱨᱚᱲᱮᱫᱼᱟ, ᱚᱱᱟ ᱟᱹᱲᱟᱹ ᱚᱠᱟ ᱞᱮᱠᱟ ᱵᱚᱱ ᱟᱲᱟᱝ ᱦᱚᱪᱚᱭᱮᱫᱼᱟ? ᱯᱟᱨᱦᱟᱲ ᱵᱚᱱ ᱟᱲᱟᱝ ᱦᱚᱪᱚᱭᱮᱫᱼᱟ ᱥᱮ ᱛᱟᱹᱯᱩᱜ ᱵᱚᱱ ᱟᱲᱟᱝ ᱦᱚᱪᱚᱭᱮᱫᱼᱟ? ᱡᱟᱦᱟᱸ ᱨᱮ ᱯᱟᱨᱦᱟᱲᱚᱜ ᱠᱟᱱᱟ, ᱚᱸᱰᱮ ᱫᱚ ᱚᱦᱚᱫ ᱞᱟᱜᱟᱛᱚᱜᱼᱟ, ᱟᱨ ᱡᱟᱦᱟᱸ ᱨᱮ ᱛᱟᱹᱯᱩᱜ ᱜᱮ ᱟᱲᱟᱝᱚᱜ ᱠᱟᱱᱟ, ᱟᱨ ᱚᱱᱟ ᱟᱹᱲᱟᱹ ᱨᱮ ᱡᱩᱫᱤ ᱱᱚᱣᱟ ᱛᱟᱹᱯᱩᱜ ᱠᱮᱪᱮᱫ ᱟᱲᱟᱝ ᱚᱞ ᱠᱚ ᱯᱩᱱᱭᱟᱹ, ᱚ, ᱟᱡ, ᱩᱫ, ᱚᱵ, ᱱᱚᱣᱟ ᱠᱚ ᱢᱮᱱᱟᱜ ᱟᱠᱟᱫᱼᱟ, ᱟᱨ ᱚᱱᱟ ᱫᱚ ᱛᱟᱹᱯᱩᱜ ᱜᱮ ᱟᱲᱟᱝᱚᱜ ᱠᱟᱱᱟ, ᱮᱱᱠᱷᱟᱱ ᱚᱸᱰᱮ ᱫᱚ ᱚᱦᱚᱫ ᱫᱚ ᱵᱟᱝ ᱵᱚ ᱞᱟᱜᱟᱣᱟ, ᱪᱮᱫᱟᱜ ᱥᱮ ᱚᱱᱟ ᱡᱟᱦᱟᱸ ᱟᱹᱲᱟᱹ, ᱚᱱᱟ ᱫᱚ ᱟᱵᱚ ᱫᱚ ᱛᱟᱹᱯᱩᱜ ᱜᱮᱵᱚᱱ ᱫᱚᱦᱚᱭᱟ᱾ ᱟᱫᱚ ᱱᱚᱜᱼᱚ ᱱᱚᱣᱟ ᱡᱤᱱᱤᱥ ᱠᱚᱜᱮ ᱟᱵᱚᱨᱮᱱ ᱟᱹᱰᱤᱜᱟᱱ ᱦᱚᱲ ᱜᱮᱠᱚ ᱮᱴᱠᱮᱴᱚᱬᱮᱜ ᱠᱟᱱᱟ, ᱵᱟᱝ ᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱮᱴᱟᱜ ᱞᱤᱯᱤ ᱛᱮ ᱡᱟᱦᱟᱸ ᱞᱮᱠᱟ ᱳᱰᱤᱥᱟ ᱨᱮ ᱡᱟᱦᱟᱸ ᱳᱰᱤᱭᱟ ᱛᱮᱠᱚ ᱚᱞᱟ, ᱚᱸᱰᱮ ᱫᱚ ᱦᱚᱲᱚᱛ ᱢᱮᱱᱛᱮ ᱢᱤᱫᱴᱟᱝ ᱪᱤᱱᱦᱟᱹ ᱢᱮᱱᱟᱜ ᱟᱠᱟᱫᱼᱟ᱾ ᱟᱫᱚ ᱚᱱᱮ ᱚᱱᱟ ᱞᱮᱠᱟ ᱦᱚᱸ ᱵᱷᱟᱹᱵᱤ ᱠᱟᱛᱮ ᱱᱚᱰᱮ ᱡᱟᱦᱟᱸ ᱯᱩᱱᱭᱟᱹ ᱛᱟᱹᱯᱩ ᱠᱮᱪᱮᱫ ᱟᱲᱟᱝ ᱚᱞ ᱢᱮᱱᱟᱜᱼᱟ, ᱱᱚᱣᱟ ᱢᱟ ᱴᱷᱤᱠ ᱜᱮᱭᱟ, ᱤᱠᱷᱟᱹᱱ ᱱᱚᱣᱟ ᱠᱚ ᱵᱟᱹᱜᱤ ᱠᱟᱛᱮ ᱦᱚᱸ ᱟᱨᱦᱚᱸ ᱦᱚᱲ ᱮᱴᱟᱜ ᱪᱤᱠᱤ ᱠᱚᱨᱮ ᱦᱚᱸ ᱚᱦᱚᱫ ᱠᱚ ᱞᱟᱜᱟᱣ ᱜᱮᱭᱟ᱾ ᱡᱟᱦᱟᱸ ᱞᱮᱠᱟ ᱟᱠ ᱨᱮᱠᱚ ᱞᱟᱜᱟᱣᱟ, ᱩᱪ ᱨᱮᱠᱚ ᱞᱟᱜᱟᱣᱟ, ᱮᱯ ᱨᱮᱠᱚ ᱞᱟᱜᱟᱣᱟ, ᱚᱛ ᱨᱮᱠᱚ ᱞᱟᱜᱟᱣᱟ, ᱱᱚᱜᱼᱚ ᱱᱚᱝᱠᱟ᱾ ᱟᱫᱚ ᱡᱟᱦᱟᱸᱭ ᱠᱚ ᱥᱳᱥᱟᱞ ᱢᱤᱰᱤᱭᱟ ᱠᱚᱨᱮ ᱠᱚ ᱚᱞᱮᱜᱼᱟ ᱥᱮ ᱯᱟᱹᱴᱷᱩᱣᱟᱹ ᱠᱚ, ᱱᱩᱠᱩ ᱢᱟᱠᱚ ᱪᱮᱫᱚᱜ ᱠᱟᱱᱟ, ᱱᱟᱯᱟᱭ ᱠᱟᱛᱷᱟ ᱜᱮ᱾ ᱟᱫᱚ ᱱᱮᱦᱚᱨ ᱫᱚ ᱱᱤᱭᱟᱹ ᱜᱮ ᱛᱟᱦᱮᱱᱟ, ᱥᱮ ᱯᱚᱛᱚᱵ ᱯᱩᱛᱷᱤ ᱠᱚ ᱯᱟᱲᱦᱟᱣ ᱠᱟᱛᱮ, ᱢᱤᱢᱤᱫ ᱦᱚᱲᱟᱜ ᱯᱚᱛᱚᱵ ᱯᱩᱛᱷᱤ ᱠᱚ ᱯᱟᱲᱦᱟᱣ ᱠᱟᱛᱮ ᱪᱤᱱᱛᱟᱹ ᱦᱚᱸ ᱱᱚᱣᱟ ᱜᱮ ᱵᱩᱡᱷᱟᱹᱜᱼᱟ ᱡᱮ ᱡᱟᱦᱟᱸᱭ ᱠᱚᱵᱚᱱ ᱚᱱᱚᱞᱤᱭᱟᱹ ᱠᱟᱱᱟ, ᱩᱱᱠᱩ ᱠᱚᱦᱚᱸ ᱟᱹᱲᱟᱹ ᱨᱮᱱᱟᱜ ᱜᱟᱞᱟᱝ ᱜᱟᱵᱟᱱ ᱟᱹᱰᱤ ᱴᱷᱟᱹᱣᱠᱟᱹ ᱥᱟᱺᱦᱤᱡ ᱟᱹᱣᱨᱤ ᱵᱚᱱ ᱩᱨᱩᱢ ᱨᱮᱜᱮ, ᱡᱟᱦᱟᱸ ᱠᱷᱟᱹᱛᱤᱨ ᱛᱮ ᱯᱚᱛᱚᱵ ᱯᱩᱛᱷᱤ ᱠᱚᱨᱮ ᱟᱹᱰᱤ ᱟᱹᱰᱤ ᱟᱹᱲᱟᱹ ᱦᱩᱲᱟᱹᱜ ᱛᱟᱦᱮᱸᱫᱚᱜ ᱠᱟᱱᱟ᱾ ᱟᱫᱚ ᱠᱟᱛᱷᱟ ᱢᱟ ᱥᱟᱹᱨᱤ ᱜᱮᱭᱟ, ᱚᱠᱚᱭᱟᱜ ᱦᱚᱸ ᱚᱱᱠᱟ ᱦᱩᱲᱟᱹᱜ ᱢᱟ ᱵᱟᱹᱱᱩᱜ ᱟᱠᱟᱫᱼᱟ ᱥᱮ ᱚᱠᱚᱭᱟᱜ ᱦᱚᱸ ᱵᱷᱩᱞ ᱢᱟ ᱵᱟᱝ ᱠᱟᱱ ᱜᱮᱭᱟ᱾ ᱟᱵᱚ ᱯᱟᱲᱦᱟᱣ ᱞᱟᱹᱜᱤᱫ ᱟᱥᱲᱟ ᱵᱤᱨᱫᱟᱹᱜᱟᱲ ᱠᱚᱨᱮ ᱛᱟᱠ ᱵᱟᱵᱚᱱ ᱧᱟᱢ ᱟᱠᱟᱫᱼᱟ, ᱡᱟᱦᱟᱸ ᱠᱷᱟᱹᱛᱤᱨ ᱠᱤ ᱚᱱᱟ ᱠᱚᱨᱮ ᱟᱵᱚ ᱴᱷᱤᱠ ᱴᱷᱟᱹᱣᱠᱟᱹ ᱥᱟᱺᱦᱤᱡ ᱵᱚᱱ ᱪᱮᱫᱚᱜᱼᱟ᱾ ᱟᱫᱚ ᱠᱚᱢ ᱥᱮ ᱠᱚᱢ ᱱᱤᱭᱟᱹ ᱫᱚ ᱠᱟᱹᱴᱤᱡ ᱥᱟᱱᱟᱢ ᱠᱚᱴᱷᱮᱱ ᱜᱮ ᱱᱮᱦᱚᱨ ᱦᱚᱸ ᱛᱟᱦᱮᱱᱟ, ᱱᱤᱱᱟᱹᱝ ᱫᱚ ᱱᱟᱥᱮ ᱵᱚᱱ ᱫᱷᱮᱭᱟᱱᱟᱜ ᱢᱟ, ᱡᱟᱦᱟᱸᱭ ᱠᱚ ᱯᱚᱛᱚᱵ ᱯᱩᱛᱷᱤ ᱵᱚᱱ ᱪᱷᱟᱯᱟᱭᱮᱫᱼᱟ ᱚᱞ ᱩᱛᱟᱹᱨ ᱠᱟᱛᱮ, ᱩᱱᱠᱩ ᱫᱚ ᱚᱞ ᱞᱟᱦᱟᱨᱮ ᱱᱤᱡᱮ ᱜᱮ ᱟᱹᱰᱤ ᱱᱟᱯᱟᱭ ᱥᱟᱺᱦᱤᱡ ᱟᱹᱲᱟᱹ ᱜᱟᱵᱟᱱ ᱵᱚ ᱪᱮᱫᱚᱜ ᱢᱟ, ᱟᱨ ᱵᱟᱝᱠᱷᱟᱱ ᱫᱚ ᱚᱱᱠᱟᱱ ᱦᱚᱲ ᱮᱰᱤᱴᱤᱝ ᱞᱟᱹᱜᱤᱫ ᱵᱚᱱ ᱮᱢᱟ ᱟᱠᱚ ᱢᱟ, ᱡᱟᱦᱟᱸᱭ ᱠᱚᱫᱚ ᱴᱷᱤᱠ ᱴᱷᱟᱹᱣᱠᱟᱹ ᱥᱟᱺᱦᱤᱡ ᱚᱞ ᱪᱤᱠᱤ ᱛᱮ ᱟᱹᱲᱟᱹ ᱜᱟᱵᱟᱱ ᱠᱚ ᱜᱟᱱ ᱫᱟᱲᱮᱭᱟᱜᱼᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱟᱵᱚᱣᱟᱜ ᱥᱟᱶᱛᱟ ᱨᱮ ᱱᱚᱝᱠᱟᱱᱟᱜ ᱵᱳᱨᱰ ᱠᱚᱦᱚᱸ ᱵᱟᱝ ᱵᱮᱱᱟᱣ ᱟᱠᱟᱱᱟ, ᱡᱟᱦᱟᱸ ᱠᱚᱨᱮ ᱫᱚ ᱟᱵᱚᱣᱟᱜ ᱯᱚᱛᱚᱵ ᱯᱩᱛᱷᱤ ᱥᱮ ᱟᱵᱚᱣᱟᱜ ᱚᱞ ᱠᱚ ᱧᱮᱞ ᱠᱟᱛᱮ ᱥᱮ ᱠᱟᱨᱮᱠᱥᱚᱱ ᱠᱟᱛᱮ ᱟᱵᱚ ᱯᱚᱛᱚᱵ ᱯᱩᱛᱷᱤ ᱵᱚᱱ ᱪᱷᱟᱯᱟᱭᱟ᱾ ᱟᱫᱚ ᱱᱤᱡᱮ ᱜᱮ ᱢᱤᱫᱴᱟᱝ ᱫᱟᱭᱤᱛᱛᱚ ᱦᱟᱛᱟᱣ ᱦᱩᱭ ᱟᱵᱚᱱᱟ᱾ ᱪᱮᱫᱟᱜ ᱥᱮ ᱱᱤᱛᱚᱜ ᱢᱟ ᱪᱤᱠᱤ ᱯᱟᱹᱨᱥᱤ ᱨᱮ ᱟᱵᱚᱣᱟᱜ ᱜᱚᱨᱚᱡᱽ ᱢᱮᱱᱟᱜᱼᱟ, ᱫᱩᱞᱟᱹᱲ ᱢᱮᱱᱟᱜᱼᱟ᱾ ᱪᱚᱞᱚ, ᱡᱟᱦᱟᱸ ᱞᱮᱠᱟᱛᱮ ᱟᱵᱚᱣᱟᱜ ᱪᱤᱠᱤᱛᱮ, ᱟᱵᱚᱣᱟᱜ ᱯᱟᱹᱨᱥᱤ ᱛᱮ ᱯᱚᱛᱚᱵ ᱯᱩᱛᱷᱤ ᱰᱷᱮᱨ ᱠᱷᱚᱱ ᱰᱷᱮᱨ ᱵᱚᱱ ᱪᱷᱟᱯᱟᱭᱟ, ᱱᱚᱣᱟ ᱢᱟ ᱱᱟᱯᱟᱭ ᱠᱟᱛᱷᱟ ᱜᱮ ᱠᱟᱱᱟ᱾ ᱟᱫᱚ ᱚᱱᱮ ᱛᱟᱭᱚᱢ ᱫᱟᱨᱟᱢ ᱛᱤᱱ ᱡᱚᱦᱚᱜ ᱟᱵᱚ ᱵᱟᱝᱵᱚᱱ ᱛᱟᱦᱮᱱᱟ, ᱟᱵᱚᱨᱮᱱ ᱟᱜᱟᱢ ᱜᱟᱬᱟ ᱠᱚ ᱟᱨᱦᱚᱸ ᱚᱱᱠᱟᱜᱮ ᱟᱹᱰᱤ ᱥᱮᱨᱢᱟ ᱛᱟᱭᱚᱢ, ᱩᱱᱠᱩ ᱩᱱ ᱡᱚᱦᱚᱜ ᱟᱵᱚᱣᱟᱜ ᱱᱚᱣᱟ ᱚᱞ ᱠᱚ ᱧᱮᱞᱛᱮ ᱟᱹᱰᱤᱜᱟᱱ ᱠᱚ ᱫᱚᱦᱟ ᱵᱚᱦᱟᱜᱼᱟ, ᱟᱹᱰᱤᱜᱟᱱ ᱠᱚ ᱠᱚᱱᱯᱷᱤᱭᱩᱡᱚᱜᱼᱟ᱾ ᱪᱮᱫᱟᱜ ᱥᱮ ᱚᱱᱟ ᱵᱮᱲᱟ ᱨᱮᱫᱚ ᱟᱵᱚ ᱡᱟᱦᱟᱸ ᱜᱮᱵᱚ ᱚᱱᱚᱞᱤᱭᱟᱹ ᱠᱟᱱ, ᱟᱵᱚ ᱥᱟᱱᱟᱢ ᱠᱚᱜᱮ ᱱᱟᱦᱟᱜ ᱢᱤᱢᱤᱫᱴᱟᱝ, ᱚᱠᱚᱭ ᱠᱚᱣᱟᱜ ᱱᱚᱡᱚᱨ ᱨᱮᱫᱚ ᱢᱟᱨᱟᱝ ᱢᱟᱨᱟᱝ ᱚᱱᱚᱞᱤᱭᱟᱹ ᱜᱮᱵᱚᱱ ᱦᱩᱭ ᱠᱚᱜᱼᱟ, ᱚᱠᱚᱭ ᱠᱚᱣᱟᱜ ᱱᱚᱡᱚᱨ ᱨᱮᱫᱚ ᱢᱤᱫ ᱢᱟᱨᱟᱝ ᱢᱟᱨᱟᱝ ᱜᱩᱨᱩ ᱜᱮᱵᱚᱱ ᱦᱩᱭᱩᱜᱼᱟ᱾ ᱟᱫᱚ ᱚᱱᱟ ᱵᱮᱲᱟ ᱨᱮ ᱱᱤᱛᱚᱜ ᱡᱟᱦᱟᱸ ᱞᱮᱠᱟ ᱟᱵᱚ ᱟᱵᱚᱣᱟᱜ ᱥᱟᱶᱛᱟ ᱨᱮᱱᱟᱜ ᱟᱹᱰᱤᱜᱟᱱ ᱠᱟᱛᱷᱟ ᱜᱮ ᱵᱟᱝᱵᱚᱱ ᱴᱷᱟᱹᱣᱠᱟᱹ ᱫᱟᱲᱮᱭᱟᱜ ᱠᱷᱟᱹᱛᱤᱨ ᱛᱮ, ᱥᱮ ᱟᱹᱰᱤ ᱞᱮᱠᱟᱱ ᱜᱩᱨᱩ ᱠᱚ ᱟᱹᱰᱤ ᱞᱮᱠᱟ ᱠᱚ ᱨᱚᱲ ᱦᱚᱴᱚ ᱟᱠᱟᱫᱼᱟ, ᱚᱞ ᱦᱚᱴᱚ ᱟᱠᱟᱫ ᱠᱷᱟᱹᱛᱤᱨ ᱛᱮ ᱟᱵᱚ ᱵᱚᱱ ᱨᱮᱯᱮᱡ ᱨᱟᱯᱟᱪᱟᱜ ᱠᱟᱱᱟ ᱥᱮᱵᱚᱱ ᱱᱮᱭᱟᱣ ᱛᱟᱯᱟᱢᱚᱜ ᱠᱟᱱᱟ᱾ ᱚᱱᱟ ᱵᱮᱲᱟ ᱨᱮᱦᱚᱸ ᱟᱵᱚᱨᱮᱱ ᱜᱟᱬᱟ ᱠᱚ ᱥᱟᱞᱟᱜ ᱚᱱᱠᱟ ᱜᱮ ᱦᱩᱭᱩᱜᱼᱟ᱾ ᱪᱮᱫᱟᱜ ᱥᱮ ᱚᱱᱟ ᱵᱮᱲᱟ ᱨᱮ ᱚᱠᱟ ᱴᱚᱴᱷᱟ ᱨᱤᱱᱤᱡ ᱦᱚᱲ ᱪᱚ ᱜᱩᱨᱩ ᱢᱮᱱᱛᱮ ᱠᱚ ᱢᱟᱱᱟᱣ ᱵᱟᱛᱟᱣᱮ ᱠᱟᱱᱟ, ᱮᱱᱠᱷᱟᱱ ᱩᱱᱠᱩ ᱫᱚᱠᱚ ᱢᱮᱱᱟ, "ᱵᱟᱝᱟ, ᱟᱞᱮᱭᱤᱡ ᱜᱩᱨᱩ ᱱᱚᱣᱟ ᱟᱹᱲᱟᱹ ᱠᱚ ᱱᱚᱝᱠᱟᱭ ᱚᱞ ᱦᱚᱴᱚ ᱟᱠᱟᱫᱼᱟ᱾" ᱚᱱᱟ ᱚᱞ ᱜᱮ ᱟᱨ ᱢᱤᱫᱴᱟᱝ ᱮᱨᱤᱭᱟ ᱨᱤᱱᱤᱡ ᱦᱚᱲ ᱚᱱᱚᱞᱤᱭᱟᱹ, ᱩᱱᱤ ᱟᱨ ᱢᱤᱫ ᱨᱚᱠᱚᱢᱮ ᱚᱞ ᱦᱚᱴᱚ ᱟᱠᱟᱫᱼᱟ᱾ ᱮᱱᱠᱷᱟᱱ ᱚᱱᱟ ᱴᱚᱴᱷᱟ ᱨᱮᱱ ᱜᱟᱬᱟ ᱠᱚᱫᱚ ᱩᱱᱠᱩ ᱠᱚ ᱢᱮᱱᱟ, "ᱵᱟᱝᱟ, ᱟᱞᱮᱭᱤᱡ ᱜᱩᱨᱩ ᱫᱚ ᱱᱩᱭ ᱠᱟᱱᱟ ᱟᱨ ᱱᱩᱭ ᱱᱚᱝᱠᱟᱭ ᱚᱞ ᱦᱚᱴᱚ ᱟᱠᱟᱫᱼᱟ᱾" ᱮᱱᱠᱷᱟᱱ ᱩᱱ ᱡᱚᱦᱚᱜ ᱟᱵᱚᱣᱟᱜ ᱚᱞ ᱠᱚ ᱦᱚᱛᱮ ᱛᱮᱜᱮ ᱟᱵᱚᱨᱮᱱ ᱜᱟᱬᱟ ᱠᱚ ᱟᱨᱦᱚᱸ ᱠᱚ ᱨᱮᱯᱮᱡ ᱨᱟᱯᱟᱪᱟᱜᱼᱟ, ᱟᱨᱦᱚᱸ ᱠᱚ ᱱᱮᱭᱟᱣ ᱠᱷᱟᱹᱯᱟᱹᱨᱤᱭᱟᱹᱜᱼᱟ᱾ ᱟᱫᱚ ᱟᱵᱚ ᱥᱟᱶᱛᱟ ᱨᱮ ᱱᱚᱣᱟ ᱡᱟᱦᱟᱸ ᱢᱤᱫᱴᱟᱝ ᱜᱷᱟᱱᱮ ᱜᱮ ᱧᱮᱞᱚᱜ ᱠᱟᱱᱟ ᱡᱮ ᱟᱵᱚ ᱵᱷᱤᱛᱨᱤ ᱨᱮ ᱢᱤᱫᱴᱟᱝ ᱱᱮᱭᱟᱣ ᱛᱟᱯᱟᱢ ᱥᱮ ᱨᱮᱯᱮᱡ ᱨᱟᱯᱟᱪᱟᱜ, ᱱᱚᱣᱟ ᱫᱚ ᱴᱷᱤᱠᱟ, ᱱᱚᱣᱟ ᱫᱚ ᱵᱟᱝ ᱴᱷᱤᱠᱟ, ᱱᱚᱜᱼᱚ ᱱᱚᱣᱟ ᱠᱚᱫᱚ ᱟᱫᱚ ᱚᱠᱚᱭ ᱥᱚᱡᱷᱮᱭᱟ? ᱚᱠᱚᱭ ᱫᱚ ᱛᱤᱥᱮ ᱥᱚᱡᱷᱮᱭᱟ ᱵᱚᱱᱟ? ᱟᱫᱚ ᱚᱱᱟ ᱠᱷᱟᱹᱛᱤᱨ ᱛᱮ ᱠᱚᱢ ᱥᱮ ᱠᱚᱢ ᱟᱵᱚ ᱚᱱᱚᱞᱤᱭᱟᱹ ᱠᱚ ᱫᱚ ᱟᱹᱰᱤ ᱜᱮ ᱜᱟᱹᱠᱷᱩᱲᱟᱱ ᱦᱚᱲ ᱠᱟᱱᱟ ᱵᱚᱱ, ᱟᱹᱰᱤ ᱜᱮ ᱥᱮᱪᱮᱫ ᱥᱮᱭᱟᱱᱟᱱ ᱦᱚᱲ ᱠᱟᱱᱟ ᱵᱚᱱ᱾ ᱱᱤᱜ ᱱᱤᱭᱟᱹ ᱠᱚᱫᱚ ᱟᱵᱚ ᱱᱟᱥᱮᱱᱟᱜ ᱵᱚ ᱫᱷᱮᱭᱟᱱᱟᱜ ᱢᱟ, ᱡᱟᱦᱟᱸ ᱯᱚᱛᱚᱵ ᱯᱩᱛᱷᱤ ᱠᱚᱵᱚᱱ ᱪᱷᱟᱯᱟᱭᱮᱜᱼᱟ, ᱠᱚᱢ ᱥᱮ ᱠᱚᱢ ᱚᱠᱟ ᱟᱹᱲᱟᱹ ᱠᱚ ᱚᱠᱟ ᱞᱮᱠᱟ ᱜᱟᱵᱟᱱᱚᱜᱼᱟ, ᱤᱱᱟᱹ ᱫᱚ ᱟᱵᱚ ᱫᱷᱮᱭᱟᱱ ᱠᱟᱛᱮ ᱵᱚᱱ ᱜᱟᱞᱟᱝ ᱜᱟᱵᱟᱱ ᱦᱚᱴᱚ ᱠᱟᱜ ᱢᱟ᱾ ᱚᱱᱠᱟᱱᱟᱜ ᱟᱹᱰᱤᱜᱟᱱ ᱟᱹᱲᱟᱹ ᱜᱮ ᱢᱮᱱᱟᱜᱼᱟ ᱥᱮ ᱟᱹᱰᱤᱜᱟᱱ ᱨᱚᱲ ᱟᱲᱟᱝ ᱜᱮ ᱢᱮᱱᱟᱜᱼᱟ ᱟᱵᱚᱣᱟᱜ, ᱡᱟᱦᱟᱸ ᱠᱚᱫᱚ ᱡᱟᱭᱜᱟ ᱡᱟᱹᱱᱤ, ᱮᱨᱤᱭᱟ ᱡᱟᱹᱱᱤ, ᱚᱱᱟ ᱴᱚᱴᱷᱟ ᱨᱮᱱᱟᱜ, ᱚᱱᱟ ᱯᱚᱱᱚᱛ ᱨᱮᱱᱟᱜ ᱚᱞ ᱨᱚᱲ ᱨᱮᱱᱟᱜ ᱵᱷᱮᱜᱟᱨ ᱚᱨᱥᱚᱝ ᱠᱷᱟᱹᱛᱤᱨ ᱛᱮ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱵᱷᱮᱜᱟᱨ ᱦᱚᱸ ᱧᱮᱞᱚᱜ ᱜᱮᱭᱟ᱾ ᱛᱤᱱᱟᱹᱜ ᱜᱟᱱ ᱡᱟᱦᱟᱸ ᱞᱮᱠᱟ ᱜᱟᱹᱦᱞᱟᱹ ᱴᱩᱰᱟᱹᱜ, ᱢᱩ ᱴᱩᱰᱟᱹᱜ, ᱱᱚᱣᱟ ᱠᱚᱨᱮ ᱫᱚ ᱟᱵᱚ ᱱᱟᱥᱮ ᱮᱰᱡᱟᱥᱴᱢᱮᱱᱴ ᱫᱟᱲᱮᱭᱟᱜᱼᱟ ᱵᱚᱱ᱾ ᱚᱠᱚᱭ ᱫᱚ ᱢᱩ ᱴᱩᱰᱟᱹᱜ ᱡᱟᱭᱜᱟ ᱨᱮ ᱨᱟᱲᱟᱝ ᱠᱮᱪᱮᱫ ᱟᱲᱟᱝ ᱚᱞ ᱜᱮ ᱵᱮᱵᱚᱦᱟᱨᱮᱜᱼᱟᱭ, ᱱᱚᱣᱟ ᱦᱚᱸ ᱩᱱᱟᱹᱜ ᱫᱚ ᱮᱴᱠᱮᱴᱚᱬᱮ ᱵᱟᱝ ᱵᱩᱡᱷᱟᱹᱜᱼᱟ᱾ ᱥᱮ ᱚᱠᱟ ᱚᱠᱟ ᱮᱨᱤᱭᱟ ᱨᱮᱫᱚ ᱟᱵᱚ ᱜᱟᱹᱦᱞᱟᱹ ᱟᱲᱟᱝ ᱵᱟᱝ ᱜᱮᱵᱚ ᱨᱚᱲᱟ, ᱜᱟᱹᱦᱞᱟᱹ ᱟᱲᱟᱝ ᱵᱟᱵᱚ ᱨᱚᱲ ᱠᱷᱟᱹᱛᱤᱨ ᱛᱮ ᱜᱟᱹᱦᱞᱟᱹ ᱴᱩᱰᱟᱹᱜ ᱵᱟᱵᱚ ᱵᱮᱵᱚᱦᱟᱨᱮᱜᱼᱟ᱾ ᱱᱚᱣᱟ ᱦᱚᱸ ᱢᱤᱫ ᱥᱮᱫ ᱛᱮ ᱢᱟᱱᱟᱣ ᱵᱟᱛᱟᱣ ᱦᱩᱭ ᱫᱟᱲᱮᱭᱟᱜᱼᱟ᱾ ᱤᱠᱷᱟᱹᱱ ᱱᱚᱣᱟ ᱡᱟᱦᱟᱸ ᱚᱦᱚᱜ ᱨᱮᱱᱟᱜ ᱵᱮᱵᱷᱟᱨ, ᱚᱦᱚᱜ ᱨᱮᱱᱟᱜ ᱵᱮᱵᱷᱟᱨ ᱫᱚ ᱡᱚᱛᱚ ᱮᱨᱤᱭᱟ ᱨᱮᱜᱮ ᱟᱵᱚ ᱢᱤᱫ ᱞᱮᱠᱟ ᱵᱚᱱ ᱚᱞ ᱫᱟᱲᱮᱭᱟᱜᱼᱟ᱾ ᱚᱱᱟ ᱠᱷᱟᱹᱛᱤᱨ ᱛᱮ ᱮᱴᱠᱮᱴᱚᱬᱮ ᱫᱚ ᱱᱚᱣᱟ ᱜᱮ ᱠᱟᱱᱟ, ᱥᱮ ᱟᱨ ᱱᱚᱣᱟ ᱟᱵᱚ ᱥᱚᱢᱟᱫᱷᱟᱱ ᱦᱚᱸᱵᱚᱱ ᱫᱟᱲᱮᱭᱟᱜ ᱜᱮᱭᱟ, ᱥᱩᱫᱷᱨᱟᱹᱣ ᱦᱚᱸᱵᱚᱱ ᱫᱟᱲᱮᱭᱟᱜ ᱜᱮᱭᱟ, ᱡᱩᱫᱤ ᱟᱵᱚ ᱵᱚᱱ ᱢᱚᱱᱮᱭᱟ᱾ ᱚᱱᱠᱟᱱ ᱦᱚᱲ ᱜᱮᱵᱚᱱ ᱵᱟᱪᱷᱟᱣ ᱠᱚᱢᱟ, ᱚᱱᱠᱟᱱ ᱦᱚᱲ ᱜᱮᱵᱚᱱ ᱠᱷᱚᱡᱽ ᱛᱚᱞᱟᱥ ᱠᱚᱢᱟ, ᱟᱵᱚᱣᱟᱜ ᱯᱚᱛᱚᱵ ᱯᱩᱛᱷᱤ ᱠᱚ ᱪᱷᱟᱯᱟᱜ ᱞᱟᱦᱟᱨᱮ ᱩᱱᱠᱩ ᱵᱚᱱ ᱮᱢᱟ ᱠᱚᱢᱟ ᱟᱨ ᱩᱱᱠᱩ ᱵᱚᱱ ᱥᱩᱫᱷᱨᱟᱹᱣ ᱦᱚᱪᱚ ᱠᱚᱢᱟ᱾ ᱠᱚᱢ ᱥᱮ ᱠᱚᱢ ᱟᱹᱰᱤ ᱵᱟᱹᱲᱛᱤ ᱵᱟᱝ ᱦᱩᱲᱟᱹᱜ ᱠᱟᱛᱮ, ᱢᱤᱫ ᱵᱟᱨ ᱦᱩᱲᱟᱹᱜ ᱫᱚ ᱛᱟᱦᱮᱱ ᱨᱮᱦᱚᱸ ᱪᱮᱫ ᱦᱚᱸ ᱚᱥᱩᱵᱤᱫᱷᱟ ᱵᱟᱝ ᱠᱟᱱᱟ᱾ ᱟᱨ ᱵᱟᱝᱠᱷᱟᱱ ᱫᱚ ᱱᱤᱛᱚᱜ ᱟᱵᱚ ᱡᱟᱦᱟᱸ ᱞᱮᱠᱟ ᱵᱚᱱ ᱚᱞ ᱦᱚᱴᱚ ᱠᱟᱜ ᱠᱟᱱᱟ, ᱟᱵᱚᱣᱟᱜ ᱪᱤᱠᱤ ᱯᱟᱹᱨᱥᱤ ᱫᱩᱞᱟᱹᱲ ᱠᱷᱟᱹᱛᱤᱨ ᱛᱮ ᱯᱚᱛᱚᱵ ᱯᱩᱛᱷᱤ ᱠᱚᱵᱚᱱ ᱪᱷᱟᱯᱟᱭᱮᱜᱼᱟ, ᱚᱱᱟ ᱢᱟ ᱱᱟᱯᱟᱭ ᱠᱟᱛᱷᱟ ᱜᱮ ᱠᱟᱱᱟ᱾ ᱤᱠᱷᱟᱹᱱ ᱚᱞ ᱛᱚᱞ ᱨᱮᱫᱚ ᱟᱹᱰᱤᱜᱟᱱ ᱫᱟᱲᱮ ᱢᱮᱱᱟᱜᱼᱟ᱾ ᱟᱨ ᱢᱤᱫ ᱫᱷᱟᱣ ᱡᱩᱫᱤ ᱚᱱᱟ ᱚᱞ ᱛᱚᱞ ᱮᱱᱟ, ᱚᱱᱟ ᱫᱚ ᱚᱠᱟ ᱵᱮᱲᱟ ᱨᱮᱪᱚ, ᱚᱠᱟ ᱚᱠᱛᱚ ᱨᱮᱪᱚ, ᱚᱠᱚᱭ ᱪᱚ ᱱᱟᱦᱟᱜ ᱮ ᱢᱟᱱᱟᱣ ᱵᱟᱛᱟᱣᱮᱜᱼᱟ, ᱢᱟᱱᱮ ᱚᱱᱟ ᱫᱚᱭ ᱢᱟᱱᱟᱣ ᱵᱟᱛᱟᱣ ᱜᱮᱭᱟ᱾ ᱟᱨ ᱚᱱᱟ ᱞᱮᱠᱟ ᱛᱮᱜᱮ ᱥᱟᱶᱛᱟ ᱪᱟᱞᱟᱜᱼᱟ, ᱟᱨ ᱚᱱᱟ ᱞᱮᱠᱟ ᱛᱮᱜᱮ ᱦᱚᱲᱟᱜ ᱩᱭᱦᱟᱹᱨ ᱦᱚᱸ ᱪᱟᱞᱟᱜᱼᱟ᱾ ᱡᱟᱦᱟᱸᱭ ᱠᱚᱜᱮ ᱵᱚᱱ ᱚᱞᱮᱜᱼᱟ, ᱚᱞ ᱨᱮᱱᱟᱜ ᱦᱚᱨᱟ ᱫᱚ ᱚᱠᱚᱭ ᱞᱟᱹᱭ ᱟᱵᱚᱱᱟ? ᱚᱱᱠᱟ ᱢᱟ ᱱᱚᱣᱟ ᱠᱚ ᱤᱫᱤ ᱠᱟᱛᱮ ᱢᱟ ᱚᱠᱟᱨᱮ ᱞᱟᱹᱭ ᱞᱟᱹᱯᱟᱹᱭ ᱢᱟ ᱵᱟᱝ ᱦᱩᱭᱩᱜ ᱠᱟᱱᱟ᱾ ᱛᱚᱵᱮ ᱟᱵᱚ ᱡᱟᱦᱟᱸ ᱛᱤᱱ ᱨᱮᱵᱚᱱ ᱚᱞᱟ ᱯᱚᱛᱚᱵ ᱯᱩᱛᱷᱤ ᱠᱚ, ᱚᱠᱟ ᱦᱚᱨ ᱛᱮᱵᱚᱱ ᱚᱞᱟ, ᱚᱠᱟ ᱰᱟᱦᱟᱨ ᱛᱮᱵᱚᱱ ᱚᱞᱟ, ᱱᱚᱣᱟ ᱵᱟᱰᱟᱭ ᱥᱟᱱᱟ ᱵᱚᱱ ᱠᱷᱟᱱ ᱫᱚ ᱯᱳᱭᱞᱳ ᱨᱮ ᱥᱮ ᱡᱷᱚᱛᱚ ᱠᱷᱚᱱ ᱞᱟᱦᱟᱨᱮ ᱜᱩᱨᱩ ᱜᱚᱢᱠᱮᱭᱟᱜ ᱯᱚᱛᱚᱵ ᱯᱩᱛᱷᱤ ᱠᱚᱜᱮ ᱵᱚᱱ ᱯᱟᱲᱦᱟᱣ ᱢᱟ᱾ ᱩᱱᱤ ᱟᱹᱰᱤᱜᱟᱱ ᱯᱚᱛᱚᱵ ᱯᱩᱛᱷᱤ ᱚᱞ ᱟᱠᱟᱫ ᱟᱭ, ᱚᱱᱟ ᱠᱚᱨᱮ ᱟᱹᱲᱟᱹ ᱜᱟᱵᱟᱱ ᱨᱮᱱᱟᱜ ᱦᱚᱨᱟ ᱢᱮᱱᱟᱜᱼᱟ, ᱥᱮ ᱚᱠᱟ ᱠᱚᱫᱚ ᱚᱠᱟ ᱞᱮᱠᱟ ᱠᱟᱛᱷᱟ ᱵᱚᱱ ᱚᱞᱟ, ᱚᱱᱟ ᱠᱚ ᱥᱟᱱᱟᱢᱟᱜ ᱢᱮᱱᱟᱜ ᱟᱠᱟᱫᱼᱟ᱾ ᱚᱱᱟ ᱠᱚ ᱯᱟᱸᱡᱟ ᱠᱟᱛᱮ ᱜᱮ ᱟᱵᱚ ᱱᱟᱯᱟᱭ ᱠᱷᱚᱱ ᱱᱟᱯᱟᱭ ᱵᱚᱱ ᱚᱞ ᱫᱟᱲᱮᱭᱟᱜᱼᱟ᱾ ᱪᱮᱫᱟᱜ ᱥᱮ ᱟᱵᱚᱣᱟᱜ ᱯᱟᱹᱨᱥᱤ ᱟᱵᱚ ᱚᱞ ᱪᱤᱠᱤ ᱛᱮᱵᱚᱱ ᱚᱞᱟ, ᱚᱞ ᱪᱤᱠᱤ ᱛᱮᱵᱚᱱ ᱚᱞᱮᱫ ᱠᱷᱟᱱ ᱫᱚ ᱜᱩᱨᱩ ᱜᱚᱢᱠᱮ ᱚᱠᱟ ᱞᱮᱠᱟᱭ ᱚᱞ ᱦᱚᱴᱚ ᱟᱠᱟᱫ, ᱚᱱᱟᱜᱮ ᱢᱟᱱᱟᱣ ᱵᱟᱛᱟᱣ ᱦᱩᱭ ᱟᱵᱚᱱᱟ᱾ ᱟᱨ ᱜᱩᱨᱩ ᱠᱚᱣᱟᱜ ᱠᱟᱛᱷᱟ ᱢᱟᱱᱟᱣ ᱠᱟᱛᱮ ᱢᱟᱲᱟᱝ ᱞᱟᱦᱟ ᱫᱚ ᱢᱤᱫᱴᱟᱝ ᱢᱟᱨᱥᱟᱞ ᱰᱟᱦᱟᱨ ᱠᱟᱱᱟ᱾ ᱟᱵᱚ ᱡᱩᱫᱤ ᱵᱚᱱ ᱢᱮᱱᱟ, "ᱟᱞᱮᱭᱤᱡ ᱜᱩᱨᱩ ᱱᱚᱝᱠᱟᱭ ᱢᱮᱱ ᱟᱠᱟᱫᱼᱟ ᱟᱨ ᱟᱞᱮ ᱫᱚ ᱚᱱᱠᱟ ᱜᱮᱞᱮ ᱚᱞᱟ", ᱫᱩᱥᱮ ᱵᱷᱟᱞᱟ ᱚᱠᱚᱭ ᱢᱟᱱᱟ ᱵᱚᱱ ᱢᱟ, ᱚᱠᱚᱭ ᱢᱮᱛᱟ ᱵᱚᱱ ᱢᱟ᱾ ᱟᱨ ᱚᱠᱚᱭ ᱢᱟᱱᱟ ᱵᱚᱱ ᱢᱟ, ᱟᱯᱮᱭᱤᱡ ᱜᱩᱨᱩᱣᱟᱜ ᱠᱟᱛᱷᱟ ᱟᱯᱮ ᱟᱞᱚᱯᱮ ᱟᱸᱡᱚᱢᱟ᱾ ᱚᱱᱟ ᱫᱚ ᱟᱵᱚ ᱪᱮᱛᱟᱱ ᱨᱮ᱾ ᱟᱵᱚ ᱡᱩᱫᱤ ᱢᱤᱫ ᱫᱷᱟᱣ ᱵᱚᱱ ᱢᱟᱱᱟᱣ ᱵᱟᱛᱟᱣᱟ, ᱚᱱᱟ ᱥᱟᱱᱟᱢ ᱦᱚᱲ ᱠᱚᱛᱮ ᱵᱚᱱ ᱢᱟᱱᱟᱣ ᱵᱟᱛᱟᱣᱟ, ᱟᱞᱮ ᱨᱮᱱ ᱜᱩᱨᱩ ᱱᱚᱝᱠᱟ ᱠᱚ ᱞᱟᱹᱭ ᱦᱚᱴᱚ ᱟᱠᱟᱫ, ᱟᱞᱮ ᱫᱚ ᱱᱚᱝᱠᱟ ᱜᱮᱞᱮ ᱚᱞᱟ, ᱱᱚᱣᱟ ᱦᱚᱨ ᱜᱮᱞᱮ ᱯᱟᱸᱡᱟᱭᱟ, ᱮᱱᱠᱷᱟᱱ ᱚᱱᱟ ᱦᱚᱨ ᱯᱟᱸᱡᱟ ᱠᱟᱛᱮ ᱜᱮ ᱟᱵᱚ ᱢᱟᱲᱟᱝ ᱠᱷᱚᱱ ᱢᱟᱲᱟᱝ ᱵᱚ ᱞᱟᱦᱟ ᱫᱟᱲᱮᱭᱟᱜᱼᱟ᱾ ᱟᱫᱚ ᱱᱤᱛᱚᱜ ᱟᱹᱰᱤᱜᱟᱱ ᱧᱮᱞᱚᱜ ᱠᱟᱱᱟ ᱟᱵᱚ ᱥᱟᱶᱛᱟ ᱨᱮ, ᱡᱮ ᱜᱩᱨᱩ ᱠᱚᱣᱟᱜ ᱚᱞ ᱠᱚᱦᱚᱸ ᱟᱵᱚ ᱵᱚᱱ ᱫᱩᱭᱞᱟᱹ ᱯᱟᱭᱞᱟ ᱵᱚᱱ ᱵᱟᱪᱷᱟᱣᱮᱫᱼᱟ᱾ ᱫᱩᱭᱞᱟᱹ ᱯᱟᱭᱞᱟᱭᱮᱫᱼᱟ ᱵᱚᱱ, ᱱᱚᱣᱟ ᱵᱟᱝ ᱜᱟᱱ ᱟᱠᱟᱱᱟ, ᱦᱟᱱᱟ ᱵᱟᱝ ᱜᱟᱱ ᱟᱠᱟᱱᱟ, ᱱᱚᱣᱟ ᱟᱹᱨᱩ ᱦᱩᱭᱩᱜᱼᱟ, ᱦᱟᱱᱟ ᱟᱹᱨᱩ ᱦᱩᱭᱩᱜᱼᱟ᱾ ᱟᱫᱚ ᱱᱚᱝᱠᱟ ᱜᱮ ᱡᱩᱫᱤ ᱟᱵᱚ ᱜᱩᱨᱩ ᱠᱚᱣᱟᱜ ᱚᱞ ᱟᱹᱨᱩ ᱟᱠᱟ ᱵᱚᱱ ᱛᱟᱦᱮᱱᱟ ᱥᱮ ᱵᱟᱪᱷᱟᱣ ᱟᱠᱟ ᱵᱚᱱ ᱛᱟᱦᱮᱱᱟ, ᱮᱱᱠᱷᱟᱱ ᱟᱵᱚᱣᱟᱜ ᱠᱟᱹᱢᱤ ᱫᱚ ᱟᱵᱚ ᱛᱤᱥ ᱵᱚᱱ ᱠᱟᱹᱢᱤᱭᱟ? ᱜᱩᱨᱩ ᱠᱚᱫᱚ ᱡᱟᱦᱟᱸ ᱠᱚ ᱵᱮᱱᱟᱣ ᱦᱚᱴᱚ ᱟᱠᱟᱫ, ᱡᱟᱦᱟᱸ ᱠᱚ ᱚᱞ ᱦᱚᱴᱚ ᱟᱠᱟᱫ ᱠᱚ, ᱴᱷᱟᱹᱣᱠᱟᱹ ᱦᱚᱴᱚ ᱟᱠᱟᱫ ᱠᱚ, ᱚᱸᱰᱮ ᱠᱷᱚᱱ ᱢᱟᱱᱟᱣ ᱠᱟᱛᱮ ᱟᱵᱚ ᱚᱸᱰᱮ ᱠᱷᱚᱱ ᱟᱵᱚ ᱢᱟᱲᱟᱝ ᱥᱮᱫ ᱚᱠᱟ ᱞᱮᱠᱟ ᱵᱚ ᱞᱟᱦᱟᱜᱼᱟ, ᱚᱱᱮ ᱚᱱᱟ ᱵᱚᱱ ᱩᱭᱦᱟᱹᱨ ᱢᱟ᱾ ᱟᱨ ᱱᱚᱣᱟ ᱜᱮ ᱥᱟᱹᱨᱤ ᱥᱮᱪᱮᱫ ᱫᱚ ᱠᱟᱱᱟ᱾ ᱟᱨ ᱱᱤᱛᱚᱜ ᱞᱮᱠᱟᱱ ᱥᱮᱪᱮᱫ ᱡᱩᱜᱽ ᱨᱮ ᱟᱵᱚ ᱡᱩᱫᱤ ᱜᱩᱨᱩ ᱠᱚᱣᱟᱜ ᱠᱟᱛᱷᱟ ᱵᱟᱝ ᱵᱚ ᱢᱟᱱᱟᱣ ᱵᱟᱛᱟᱣᱟ, ᱩᱱᱠᱩ ᱠᱚᱣᱟᱜ ᱠᱟᱹᱢᱤ ᱠᱚ ᱟᱵᱚ ᱟᱹᱨᱩ ᱠᱟᱛᱮ ᱢᱟᱲᱟᱝ ᱛᱮ ᱞᱟᱦᱟᱜ ᱥᱟᱱᱟ ᱵᱚᱱᱟ, ᱮᱱᱠᱷᱟᱱ ᱫᱚ ᱩᱭᱦᱟᱹᱨ ᱴᱷᱤᱠ ᱠᱟᱜ ᱢᱟᱵᱚᱱ, ᱟᱵᱚ ᱛᱤᱥ ᱦᱚᱸ ᱵᱟᱝ ᱵᱚ ᱞᱟᱦᱟ ᱫᱟᱲᱮᱭᱟᱜᱼᱟ᱾ ᱟᱨ ᱡᱟᱦᱟᱸ ᱮᱛᱚᱦᱚᱵ ᱨᱤᱧ ᱞᱟᱹᱭ ᱠᱮᱜᱼᱟ ᱡᱮ ᱚᱦᱚᱫ ᱨᱮᱱᱟᱜ ᱵᱮᱵᱷᱟᱨ ᱠᱷᱟᱹᱛᱤᱨ ᱛᱮ ᱦᱚᱲ ᱠᱚ ᱮᱴᱠᱮᱴᱚᱬᱮᱜ ᱠᱟᱱᱟ, ᱟᱫᱚ ᱚᱦᱚᱫ ᱞᱟᱜᱟᱣ ᱨᱮᱱᱟᱜ ᱞᱟᱹᱠᱛᱤ ᱫᱚ ᱢᱮᱱᱟᱜ ᱟᱠᱟᱫ ᱜᱮᱭᱟ᱾ ᱚᱠᱟ ᱞᱮᱠᱟᱱ ᱟᱹᱲᱟᱹ ᱠᱚᱨᱮ ᱞᱟᱜᱟᱜᱼᱟ, ᱚᱠᱟ ᱵᱮᱲᱟ ᱨᱮ ᱞᱟᱜᱟᱛᱚᱜᱼᱟ, ᱟᱹᱰᱤᱜᱟᱱ ᱚᱱᱠᱟᱱ ᱟᱹᱲᱟᱹ ᱢᱮᱱᱟᱜᱼᱟ, ᱢᱤᱫ ᱴᱷᱮᱱ ᱵᱟᱝ ᱞᱟᱜᱟᱛᱚᱜᱼᱟ᱾ ᱟᱨᱦᱚᱸ ᱚᱱᱟᱜᱮ ᱚᱠᱟ ᱵᱮᱲᱟ ᱨᱮ ᱚᱠᱟ ᱞᱮᱠᱟ ᱵᱚᱱ ᱚᱞᱮᱜᱼᱟ, ᱩᱱ ᱡᱚᱦᱚᱜ ᱮᱴᱟᱜ ᱞᱮᱠᱟ ᱵᱚᱱ ᱨᱟᱦᱟ ᱟᱲᱟᱝ ᱦᱚᱪᱚᱭᱮᱜᱼᱟ, ᱯᱟᱨᱦᱟᱲ ᱜᱮᱵᱚᱱ ᱟᱲᱟᱝ ᱦᱚᱪᱚᱭᱮᱜᱼᱟ, ᱛᱟᱹᱯᱩᱜ ᱠᱮᱪᱮᱫ ᱟᱲᱟᱝ ᱚᱞ ᱦᱚᱸ᱾ ᱚᱱᱟ ᱵᱮᱲᱟ ᱨᱮᱫᱚ ᱚᱸᱰᱮ ᱚᱦᱚᱫ ᱞᱟᱜᱟᱛᱚᱜ ᱜᱮᱭᱟ᱾ ᱛᱚᱵᱮ ᱢᱤᱫᱴᱟᱝ ᱟᱹᱲᱟᱹ ᱨᱮᱜᱮ ᱢᱤᱫ ᱴᱷᱮᱱ ᱞᱟᱜᱟᱛᱚᱜᱼᱟ, ᱢᱤᱫ ᱴᱷᱮᱱ ᱵᱟᱝ ᱞᱟᱜᱟᱛᱚᱜᱼᱟ, ᱱᱚᱣᱟ ᱦᱚᱸ ᱢᱮᱱᱟᱜ ᱟᱠᱟᱫᱼᱟ᱾ ᱚᱱᱟ ᱠᱚᱫᱚ ᱟᱵᱚ ᱜᱟᱹᱦᱤᱨ ᱛᱮ ᱵᱟᱰᱟᱭ ᱦᱩᱭ ᱟᱵᱚᱱᱟ᱾ ᱠᱟᱛᱷᱟ ᱢᱟ ᱥᱟᱹᱨᱤ ᱜᱮᱭᱟ᱾ ᱠᱟᱛᱷᱟ ᱢᱮᱱ ᱞᱮᱠᱷᱟᱱ ᱟᱵᱚ ᱚᱞ ᱠᱷᱚᱱ ᱨᱚᱲ ᱫᱚ ᱵᱟᱵᱚ ᱪᱮᱫᱚᱜ ᱠᱟᱱᱟ᱾ ᱱᱤᱛᱚᱜ ᱫᱷᱟᱹᱵᱤᱡ ᱦᱚᱸ ᱟᱵᱚ ᱡᱟᱦᱟᱸᱭ ᱠᱚᱵᱚᱱ ᱪᱮᱫᱚᱜ ᱠᱟᱱᱟ, ᱟᱹᱰᱤ ᱠᱟᱹᱴᱤᱡ ᱦᱚᱲ ᱫᱚ ᱵᱟᱝ ᱜᱮᱵᱚ ᱪᱮᱫᱚᱜ ᱠᱟᱱᱟ᱾ ᱡᱚᱛᱚ ᱜᱮ ᱱᱟᱦᱟᱜ ᱠᱩᱲᱤ ᱠᱚᱲᱟ ᱦᱟᱲᱟᱢ ᱵᱩᱰᱷᱤ ᱜᱮᱵᱚᱱ ᱪᱮᱫᱚᱜ ᱠᱟᱱᱟ᱾ ᱟᱫᱚ ᱚᱱᱟᱛᱮ ᱟᱵᱚ ᱫᱚ ᱨᱚᱲ ᱠᱷᱚᱱ ᱜᱮ ᱚᱞ ᱵᱚᱱ ᱪᱮᱫᱚᱜ ᱠᱟᱱᱟ᱾ ᱚᱠᱟ ᱞᱮᱠᱟ ᱵᱚᱱ ᱨᱚᱲ ᱠᱟᱱᱟ, ᱚᱱᱠᱟ ᱵᱚᱱ ᱚᱞᱮᱜᱼᱟ᱾ ᱚᱱᱟᱛᱮ ᱟᱵᱚ ᱡᱟᱦᱟᱸ ᱚᱦᱚᱫ ᱠᱚᱨᱮᱱᱟᱜ ᱞᱟᱜᱟᱣ ᱵᱚ ᱟᱫᱚᱜ ᱠᱟᱱᱟ, ᱱᱚᱣᱟ ᱨᱮᱢᱟ ᱦᱩᱱᱟᱹᱝ ᱟᱫᱚᱜ ᱨᱮᱱᱟᱜ ᱠᱟᱛᱷᱟ ᱢᱟ ᱵᱟᱝ ᱠᱟᱱᱟ, ᱪᱮᱫᱟᱜ ᱥᱮ ᱟᱵᱚ ᱫᱚ ᱡᱟᱦᱟᱸ ᱞᱮᱠᱟ ᱵᱚ ᱨᱚᱲ ᱠᱟᱱᱟ, ᱚᱱᱠᱟ ᱵᱚ ᱚᱞᱮᱜᱼᱟ᱾ ᱱᱤᱭᱟᱹ ᱦᱟᱹᱞᱤ ᱚᱠᱛᱚ ᱨᱮ ᱡᱟᱦᱟᱸᱭ ᱠᱚ ᱚᱞ ᱠᱷᱚᱱ ᱨᱚᱲ ᱠᱚ ᱪᱮᱫᱚᱜ ᱠᱟᱱᱟ, ᱩᱱᱠᱩ ᱡᱩᱫᱤ ᱟᱵᱚ ᱱᱚᱝᱠᱟ ᱦᱩᱲᱟᱹᱜ ᱵᱚᱱ ᱚᱞ ᱟᱠᱚᱣᱟ, ᱩᱱᱠᱩ ᱫᱚ ᱮᱱᱠᱷᱟᱱ ᱫᱚ ᱚᱱᱟ ᱦᱩᱲᱟᱹᱜ ᱜᱮᱠᱚ ᱪᱮᱫᱚᱜᱼᱟ᱾ ᱟᱫᱚ ᱵᱟᱹᱭ ᱵᱟᱹᱭ ᱛᱮ ᱟᱵᱚᱣᱟᱜ ᱟᱲᱟᱝ ᱫᱚ ᱡᱟᱦᱟᱸ ᱛᱟᱹᱯᱩᱜ ᱟᱲᱟᱝ ᱚᱞ ᱠᱚ, ᱚᱱᱟ ᱠᱚ ᱯᱟᱨᱦᱟᱲ ᱤᱫᱤᱜᱼᱟ᱾ ᱚᱱᱟᱛᱮ ᱱᱤᱱᱟᱹᱝ ᱜᱮ ᱢᱮᱱ ᱥᱟᱱᱟᱦᱟ, ᱟᱵᱚ ᱡᱟᱦᱟᱸᱭ ᱚᱱᱚᱞᱤᱭᱟᱹ ᱠᱚ, ᱚᱱᱚᱞᱤᱭᱟᱹ ᱠᱚᱜᱮ ᱥᱟᱶᱛᱟ ᱨᱮᱱ ᱟᱹᱨᱥᱤ ᱠᱟᱱᱟ ᱵᱚᱱ, ᱚᱱᱚᱞᱤᱭᱟᱹ ᱠᱚᱜᱮ ᱢᱤᱫ ᱛᱟᱲᱟᱢ ᱦᱚᱨ ᱨᱮᱱ ᱢᱟᱨᱥᱟᱞ ᱰᱟᱦᱟᱨ ᱠᱟᱱᱟ ᱵᱚᱱ᱾ ᱢᱟᱨᱥᱟᱞ ᱵᱟᱹᱛᱤ ᱠᱟᱱᱟ ᱵᱚᱱ᱾ ᱟᱵᱚ ᱪᱮᱫ ᱞᱮᱠᱟ ᱵᱚᱱ ᱚᱞ ᱛᱚᱞᱟ, ᱦᱚᱲ ᱚᱱᱠᱟ ᱠᱚ ᱯᱟᱲᱦᱟᱣᱟ᱾ ᱡᱟᱦᱟᱸᱭ ᱠᱚ ᱚᱞ ᱪᱤᱠᱤ ᱥᱮᱪᱮᱫ ᱞᱟᱹᱜᱤᱫ ᱛᱮᱵᱚᱱ ᱚᱞᱮᱜᱼᱟ, ᱚᱱᱟ ᱠᱚ ᱞᱟᱛᱟᱨ ᱨᱮ ᱮᱴᱟᱜ ᱯᱟᱹᱨᱥᱤ ᱛᱮ ᱟᱞᱚ ᱵᱚᱱ ᱚᱞ ᱢᱟ᱾ ᱟᱨ ᱡᱩᱫᱤ ᱵᱚᱱ ᱚᱞᱟ, ᱮᱱᱠᱷᱟᱱ ᱚᱱᱮ ᱚᱱᱠᱟ ᱡᱚᱛᱚ ᱡᱟᱦᱟᱸ ᱜᱮ ᱛᱟᱹᱯᱩᱜ ᱠᱮᱪᱮᱫ ᱟᱲᱟᱝ ᱚᱞ ᱠᱚ ᱢᱮᱱᱟᱜᱼᱟ, ᱚᱱᱟ ᱠᱚ ᱯᱟᱨᱦᱟᱲ ᱛᱮ ᱦᱚᱲ ᱠᱚ ᱪᱮᱫᱚᱜᱼᱟ᱾ ᱟᱫᱚ ᱯᱟᱨᱦᱟᱲ ᱢᱤᱫ ᱫᱷᱟᱣ ᱠᱚ ᱪᱮᱫ ᱮᱱ ᱛᱟᱭᱚᱢ ᱫᱚ, ᱟᱫᱚ ᱚᱠᱟᱨᱮ ᱚᱦᱚᱫ ᱞᱟᱜᱟᱛᱚᱜᱼᱟ, ᱚᱠᱟᱨᱮ ᱚᱦᱚᱫ ᱵᱟᱝ ᱞᱟᱜᱟᱛᱚᱜᱼᱟ, ᱚᱱᱟ ᱨᱮᱱᱟᱜ ᱴᱷᱤᱠ ᱴᱷᱟᱹᱣᱠᱟᱹ ᱜᱮᱠᱚ ᱟᱫ ᱩᱛᱟᱹᱨᱚᱜᱼᱟ ᱟᱨ ᱴᱷᱤᱠ ᱥᱟᱺᱦᱤᱡ ᱟᱹᱲᱟᱹ ᱵᱟᱝ ᱠᱚ ᱜᱟᱞᱟᱝ ᱜᱟᱵᱟᱱ ᱫᱟᱲᱮᱭᱟᱜᱼᱟ᱾ ᱟᱵᱚ ᱡᱟᱦᱟᱸ ᱜᱮ ᱢᱮᱱᱟᱜ ᱟᱠᱟᱫ ᱵᱚᱱ, ᱚᱱᱚᱞᱤᱭᱟᱹ, ᱥᱟᱶᱛᱟ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱪᱤᱠᱤ ᱫᱩᱞᱟᱹᱲᱤᱭᱟᱹ, ᱚᱠᱚᱭ ᱫᱚ ᱵᱟᱝ ᱵᱚ ᱠᱷᱚᱡᱚᱜ ᱠᱟᱱᱟ ᱟᱵᱚᱣᱟᱜ ᱯᱟᱹᱨᱥᱤ ᱱᱟᱯᱟᱭ ᱥᱟᱺᱦᱤᱡ, ᱱᱤᱨᱟᱹᱲᱟ ᱥᱟᱺᱦᱤᱡ ᱜᱟᱞᱟᱝ ᱜᱟᱵᱟᱱ ᱠᱟᱛᱮ ᱛᱟᱦᱮᱱ ᱢᱟ? ᱮᱱᱠᱷᱟᱱ ᱫᱚ ᱪᱮᱫᱟᱜ ᱵᱟᱝ ᱵᱚ ᱨᱤᱠᱟᱹᱭᱟ ᱟᱵᱚᱣᱟᱜ ᱯᱟᱹᱨᱥᱤ, ᱟᱵᱚᱣᱟᱜ ᱪᱤᱠᱤᱛᱮ, ᱟᱵᱚᱣᱟᱜ ᱚᱞ ᱪᱤᱠᱤᱛᱮ ᱡᱟᱦᱟᱸ ᱞᱮᱠᱟ ᱚᱞ ᱞᱟᱹᱠᱛᱤᱜ ᱠᱟᱱᱟ, ᱚᱱᱠᱟ ᱜᱮ ᱵᱟᱝ ᱵᱚᱱ ᱜᱟᱞᱟᱝ ᱜᱟᱵᱟᱱᱟ? ᱡᱟᱦᱟᱸᱭ ᱠᱚᱠᱚ ᱵᱤᱨᱳᱫᱮᱜᱼᱟ, ᱩᱱᱠᱩ ᱢᱟᱠᱚ ᱵᱤᱨᱳᱫ ᱜᱮᱭᱟ᱾ ᱛᱮᱦᱮᱧ ᱱᱩᱠᱩ ᱠᱚ ᱵᱤᱨᱳᱫ ᱠᱮᱜᱼᱟ, ᱜᱟᱯᱟ ᱚᱠᱚᱭ ᱪᱚᱠᱚ ᱵᱤᱨᱳᱫᱟ᱾ ᱤᱠᱷᱟᱹᱱ ᱟᱵᱚ ᱡᱟᱦᱟᱸᱭ ᱠᱚᱫᱚ ᱥᱟᱱᱛᱟᱲᱤ ᱯᱟᱹᱨᱥᱤ ᱚᱞ ᱪᱤᱠᱤ ᱛᱮᱵᱚᱱ ᱚᱞᱮᱜᱼᱟ, ᱚᱱᱚᱞᱤᱭᱟᱹᱜ ᱠᱟᱱᱟ ᱵᱚᱱ, ᱥᱮ ᱯᱟᱹᱨᱥᱤ ᱫᱩᱞᱟᱹᱲᱤᱭᱟᱹ, ᱪᱤᱠᱤ ᱫᱩᱞᱟᱹᱲᱤᱭᱟᱹ ᱵᱚ ᱞᱟᱹᱭᱩᱜ ᱠᱟᱱᱟ, ᱠᱚᱢ ᱥᱮ ᱠᱚᱢ ᱟᱵᱚ ᱠᱚᱫᱚ ᱱᱟᱯᱟᱭ ᱥᱟᱺᱦᱤᱡ ᱚᱞ ᱞᱟᱹᱜᱤᱫ ᱵᱚᱱ ᱠᱮᱴᱮᱡ ᱫᱟᱲᱮᱭᱟᱜᱼᱟ, ᱪᱮᱥᱴᱟ ᱫᱟᱲᱮᱭᱟᱜᱼᱟ᱾ ᱱᱤᱱᱟᱹᱝ ᱜᱮ ᱢᱮᱱ ᱠᱟᱛᱮ ᱛᱮᱦᱮᱧᱟᱜ ᱤᱧᱟᱹᱜ ᱱᱚᱣᱟ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾